ᱥᱟᱱᱛᱟᱞᱤ NET SET WBSSC YouTube ᱯᱟᱴ ᱪᱮᱱᱮᱞ ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱛᱮᱦᱮᱧ ᱫᱚᱵᱚᱱ ᱜᱟᱞᱢᱟᱨᱟᱣᱟ ᱡᱮ ᱯᱟᱨᱚᱢ ᱟᱠᱟᱱ ᱯᱨᱤᱵᱷᱤᱭᱟᱥ ᱤᱭᱟᱨ ᱨᱮᱱᱟᱜ ᱡᱟᱦᱟᱸ ᱱᱮᱴ ᱠᱚᱥᱪᱮᱱ ᱯᱮᱯᱟᱨ, ᱚᱱᱟ ᱠᱚᱥᱪᱮᱱ ᱯᱮᱯᱟᱨ ᱜᱮ ᱛᱮᱦᱮᱧ ᱫᱚ ᱵᱚᱱ ᱜᱟᱞᱢᱟᱨᱟᱣᱟ ᱮᱵᱚᱝ ᱚᱱᱟ ᱠᱚᱥᱪᱮᱱ ᱠᱚᱵᱚᱱ ᱧᱮᱞᱟ ᱡᱮ ᱯᱟᱨᱚᱢ ᱟᱠᱟᱱ ᱡᱟᱦᱟᱸ ᱱᱮᱴ ᱥᱮᱴ ᱥᱤᱞᱮᱵᱟᱥ, ᱱᱮᱴ ᱨᱮᱱᱟᱜ ᱠᱚᱥᱪᱮᱱ ᱯᱮᱯᱟᱨ ᱨᱮ ᱪᱮᱫ ᱞᱮᱠᱟᱱᱟᱜ ᱠᱚᱥᱪᱮᱱ ᱠᱚ ᱦᱮᱡ ᱞᱮᱱᱟ, ᱚᱱᱟ ᱤᱫᱤ ᱠᱟᱛᱮᱫ ᱱᱚᱰᱮ ᱵᱚᱱ ᱧᱮᱞᱟ᱾ ᱮᱵᱚᱝ ᱚᱱᱟ ᱥᱟᱶᱛᱮ ᱵᱚᱱ ᱜᱟᱞᱢᱟᱨᱟᱣᱟ ᱡᱮ ᱫᱟᱨᱟᱭ ᱠᱟᱱ ᱡᱩᱞᱟᱭ ᱪᱟᱸᱫᱳ ᱨᱮ ᱡᱟᱦᱟᱸ ᱱᱮᱴ ᱵᱤᱱᱤᱰ ᱦᱩᱭᱩᱜᱼᱟ, ᱚᱱᱟ ᱨᱮᱱᱟᱜ ᱪᱮᱫ ᱞᱮᱠᱟᱱ ᱯᱮᱴᱟᱨᱱ ᱨᱮᱱᱟᱜ ᱠᱩᱠᱞᱤ ᱠᱚ ᱦᱮᱡ ᱫᱟᱲᱮᱭᱟᱜᱼᱟ᱾ ᱮᱵᱚᱝ ᱱᱚᱣᱟ ᱡᱟᱦᱟᱸ ᱠᱚᱥᱪᱮᱱ ᱯᱮᱯᱟᱨ, ᱚᱱᱟ ᱵᱚᱱ ᱧᱮᱞᱟ, ᱛᱟᱨᱯᱚᱨᱮ ᱵᱚᱱ ᱜᱟᱞᱢᱟᱨᱟᱣᱟ᱾ ᱪᱚᱞᱚ ᱛᱚᱵᱮ ᱛᱮᱦᱮᱧ ᱫᱚᱵᱚᱱ ᱧᱮᱞ ᱞᱮᱜᱮ᱾ ᱯᱳᱭᱞᱳ ᱠᱩᱠᱞᱤ ᱪᱮᱫ ᱦᱮᱱᱟᱜ ᱠᱟᱫᱟ, ᱱᱚᱰᱮ ᱡᱟᱦᱟᱸ ᱧᱟᱢᱚᱜ ᱠᱟᱱᱟ ᱡᱮ 1 ᱱᱟᱢᱵᱟᱨ ᱠᱩᱠᱞᱤ ᱨᱮ ᱥᱩᱪᱤ 1 ᱨᱮ ᱯᱩᱛᱷᱤ ᱧᱩᱛᱩᱢ ᱟᱨ ᱥᱩᱪᱤ 2 ᱨᱮᱫᱚ ᱩᱪᱷᱟᱹᱱ ᱥᱮᱨᱢᱟ ᱢᱮᱱᱟᱜᱼᱟ, ᱥᱩᱦᱤ ᱢᱤᱞᱟᱹᱣ ᱠᱟᱛᱮᱫ ᱠᱩᱴ ᱨᱮ ᱵᱟᱪᱷᱟᱣ ᱢᱮ᱾ ᱮ ᱨᱮ ᱢᱮᱱᱟᱜ ᱟᱠᱟᱫᱟ ᱠᱷᱮᱨᱣᱟᱲ ᱵᱚᱝᱥᱚ, ᱵᱤ ᱨᱮ ᱢᱮᱱᱟᱜ ᱟᱠᱟᱫᱟ ᱠᱷᱮᱨᱣᱟᱲ ᱵᱚᱝᱥᱚ ᱥᱟᱱᱛᱟᱲ ᱥᱮᱨᱣᱟ, ᱥᱤ ᱨᱮ ᱢᱮᱱᱟᱜ ᱟᱠᱟᱫᱟ ᱡᱟᱦᱮᱨ ᱵᱚᱸᱜᱟ ᱥᱟᱱᱛᱟᱞ ᱠᱚ, ᱟᱨ ᱰᱤ ᱨᱮ ᱢᱮᱱᱟᱜ ᱟᱠᱟᱫᱟ ᱡᱟᱹᱛᱤ ᱫᱷᱚᱨᱚᱢ᱾ ᱟᱫᱚ ᱥᱩᱪᱤ 1 ᱦᱩᱭᱱᱟ᱾ ᱥᱩᱪᱤ 2 ᱨᱮ ᱡᱟᱦᱟᱸ ᱢᱮᱱᱟᱜ ᱟᱠᱟᱫᱟ 2002, 2009, 1994 ᱟᱨ 1993᱾ ᱤᱱᱟᱹ ᱠᱟᱛᱮ ᱞᱟᱛᱟᱨ ᱨᱮ ᱠᱩᱴ ᱮᱢ ᱢᱮᱱᱟᱜ ᱟᱠᱟᱫᱟ, ᱮ ᱨᱮᱱᱟᱜ 1 ᱨᱮ, 2 ᱨᱮ ᱟᱨ 3 ᱨᱮ, 4 ᱨᱮ᱾ ᱱᱚᱛᱮ ᱡᱟᱦᱟᱸ ᱚᱯᱥᱮᱱ ᱢᱮᱱᱟᱜ ᱟᱠᱟᱫᱟ, ᱱᱚᱣᱟ ᱫᱚ ᱤᱭᱟᱹ ᱠᱷᱚᱱ ᱰᱟᱣᱩᱱᱞᱳᱰ ᱦᱩᱭ ᱟᱠᱟᱱᱟ, ᱡᱮ ᱡᱟᱦᱟᱸ ᱪᱮᱞᱮᱧᱡᱤᱝ ᱱᱮᱴ ᱵᱤᱱᱤᱰ ᱛᱟᱭᱚᱢ ᱜᱮ ᱡᱟᱦᱟᱸ ᱠᱚᱥᱪᱮᱱ ᱪᱮᱞᱮᱧᱡᱤᱝ ᱤᱭᱟᱹ ᱠᱚ ᱮᱢᱟ, ᱚᱸᱰᱮ ᱠᱷᱚᱱᱟᱜ ᱜᱮ ᱱᱚᱣᱟ ᱠᱚᱥᱪᱮᱱ ᱯᱮᱯᱟᱨ ᱫᱚ ᱰᱟᱣᱩᱱᱞᱳᱰ ᱦᱩᱭ ᱟᱠᱟᱱᱟ᱾ ᱱᱚᱰᱮ ᱚᱯᱥᱮᱱ ᱮᱱᱥᱟᱨ ᱨᱮᱱᱟᱜ ᱥᱴᱮᱴᱟᱥ ᱦᱚᱸ ᱢᱮᱱᱟᱜ ᱟᱠᱟᱫᱟ᱾ ᱚᱯᱥᱮᱱ ᱡᱟᱦᱟᱸ ᱱᱚᱣᱟ ᱱᱤᱴ ᱮᱢ ᱞᱮᱫᱟ, ᱩᱱᱤ ᱱᱚᱣᱟ ᱢᱤᱫ ᱚᱯᱥᱮᱱ ᱮ ᱪᱚᱭᱮᱥ ᱟᱠᱟᱫᱟ 1, 1 ᱞᱮᱠᱟᱛᱮ᱾ ᱱᱚᱣᱟ ᱥᱚᱦᱤ ᱛᱮᱞᱟ ᱫᱚ ᱚᱠᱟ ᱦᱩᱭᱩᱜᱼᱟ, ᱱᱚᱰᱮ ᱵᱚᱱ ᱧᱮᱞᱟ ᱡᱮ ᱚᱠᱟᱴᱟᱜ ᱦᱩᱭᱩᱜ ᱠᱟᱱᱟ, ᱡᱮ ᱠᱩᱴ ᱱᱚᱣᱟ ᱨᱮᱱᱟᱜ ᱥᱚᱴᱷᱤᱠ ᱛᱮᱞᱟ ᱞᱮᱠᱟ ᱛᱮᱫᱚ ᱦᱩᱭᱩᱜᱼᱟ ᱡᱮ ᱠᱳᱰ ᱡᱟᱦᱟᱸᱴᱟᱜ ᱢᱮᱱᱟᱜ ᱟᱠᱟᱫᱟ, ᱚᱯᱥᱮᱱ ᱮ ᱨᱮᱱᱟᱜ ᱜᱮ, ᱮ ᱨᱮᱱᱟᱜ ᱪᱮᱫ ᱞᱮᱠᱟ ᱢᱮᱱᱟᱜ ᱟᱠᱟᱫᱟ? ᱱᱚᱰᱮ ᱢᱮᱱᱟᱜ ᱟᱠᱟᱫᱟ ᱡᱮ ᱠᱷᱮᱨᱣᱟᱲ ᱵᱚᱝᱥᱚ, ᱛᱟᱦᱚᱞᱮ ᱮ ᱥᱟᱶᱛᱮ 3 ᱨᱮᱱᱟᱜ ᱠᱷᱮᱨᱣᱟᱲ ᱵᱚᱝᱥᱚ ᱥᱚᱢᱟᱱ 1994, ᱵᱤ ᱨᱮ ᱢᱮᱱᱟᱜ ᱟᱠᱟᱫᱟ ᱠᱷᱮᱨᱣᱟᱲ ᱵᱚᱝᱥᱚ ᱥᱟᱱᱛᱟᱲ ᱥᱮᱨᱣᱟ, ᱚᱱᱟ ᱫᱚ ᱦᱩᱭᱩᱜ ᱠᱟᱱᱟ 1993, 1993᱾ ᱥᱤ ᱨᱮ ᱢᱮᱱᱟᱜ ᱟᱠᱟᱫᱟ ᱡᱟᱦᱮᱨ ᱵᱚᱸᱜᱟ ᱥᱟᱱᱛᱟᱲ ᱠᱚ, ᱚᱱᱟ ᱫᱚ ᱦᱩᱭᱩᱜ ᱠᱟᱱᱟ ᱥᱩᱪᱤ 1 ᱨᱮ᱾ ᱛᱟᱨᱯᱚᱨᱮ ᱰᱤ ᱨᱮ ᱢᱮᱱᱟᱜ ᱟᱠᱟᱫᱟ ᱡᱟᱹᱛᱤ ᱫᱷᱚᱨᱚᱢ, ᱚᱱᱟ ᱫᱚ ᱦᱩᱭᱩᱜ ᱠᱟᱱᱟ 2 ᱨᱮ, 2 ᱨᱮ, 2009᱾ ᱛᱟᱦᱚᱞᱮ ᱚᱱᱟ ᱦᱩᱭᱩᱜ ᱠᱟᱱᱟ ᱥᱚᱦᱤ ᱛᱮᱞᱟ, ᱚᱯᱥᱮᱱ 1 ᱨᱮᱱᱟᱜ ᱠᱳᱰ ᱨᱮᱱᱟᱜ ᱥᱚᱦᱤ ᱛᱮᱞᱟ ᱠᱟᱱᱟ᱾ ᱱᱤᱛᱚᱜ ᱵᱚᱱ ᱧᱮᱞᱟ ᱡᱮ 2 ᱱᱟᱢᱵᱟᱨ ᱠᱩᱠᱞᱤ, ᱡᱮ ᱵᱟᱦᱟ ᱥᱚᱦᱨᱟᱭ ᱥᱮᱨᱮᱧ ᱯᱩᱛᱷᱤ ᱨᱮᱱ ᱚᱱᱚᱞᱤᱭᱟᱹ ᱚᱠᱚᱭ ᱠᱟᱱᱟᱭ? ᱚᱯᱥᱮᱱ ᱵᱚᱱ ᱧᱟᱢᱮᱫ ᱜᱮᱭᱟ ᱡᱮ ᱥᱚᱦᱚᱫᱮᱵ ᱢᱟᱨᱰᱤ, ᱰᱚᱠᱴᱚᱨ ᱥᱴᱮᱱᱞᱤᱱᱟ ᱦᱮᱢᱵᱨᱚᱢ, 3 ᱨᱮ ᱢᱮᱱᱟᱭ ᱠᱟᱫᱟ ᱟᱱᱚᱱᱫᱚ ᱯᱨᱚᱥᱟᱫᱽ ᱠᱤᱥᱠᱩ, ᱟᱨ 4 ᱨᱮ ᱢᱮᱱᱟᱭ ᱠᱟᱫᱟ ᱵᱟᱞᱠᱤᱥᱳᱨ ᱵᱟᱥᱠᱮ᱾ ᱱᱚᱣᱟ ᱠᱚ ᱢᱚᱫᱽᱫᱷᱮ ᱚᱠᱟᱴᱟᱜ ᱠᱳᱰ ᱥᱚᱦᱤᱭᱟ? ᱱᱚᱣᱟ ᱠᱚᱫᱚ ᱦᱩᱭᱩᱜ ᱠᱟᱱᱟ ᱠᱚᱥᱪᱮᱱ ᱟᱭᱰᱤ᱾ ᱱᱮᱛᱟᱨᱟᱜ ᱱᱚᱣᱟ ᱡᱚᱠᱷᱚᱱ ᱩᱱ ᱥᱚᱢᱚᱭ ᱟᱯᱮ ᱡᱟᱦᱟᱸᱭ ᱯᱮ ᱱᱮᱴ ᱵᱤᱱᱤᱰ ᱯᱮ ᱮᱢ ᱵᱟᱲᱟ ᱟᱠᱟᱫᱟ, ᱩᱱᱠᱩ ᱫᱚᱯᱮ ᱧᱮᱞ ᱵᱟᱲᱟᱭ ᱜᱮᱭᱟ ᱡᱮ ᱡᱩᱫᱤ ᱯᱮ, ᱱᱮᱛᱟᱨ ᱫᱚ ᱱᱚᱝᱠᱟ ᱥᱤᱥᱴᱮᱢ ᱡᱮ ᱠᱚᱥᱪᱮᱱ ᱟᱭᱰᱤ ᱛᱟᱦᱮᱱ ᱠᱟᱱᱟ 1, 2, 3, ᱚᱱᱟ ᱠᱚᱥᱪᱮᱱ ᱟᱭᱰᱤ ᱠᱟᱱᱟ, ᱮᱵᱚᱝ ᱚᱠᱟᱴᱟᱜ, ᱚᱱᱟ ᱫᱚ ᱮᱱᱥᱟᱨ ᱟᱭᱰᱤ ᱠᱟᱱᱟ, ᱚᱠᱟᱴᱟᱜ ᱮᱱᱥᱟᱨ ᱮᱢ ᱦᱩᱭᱩᱜ ᱠᱟᱱᱟ ᱚᱱᱟ ᱠᱚᱥᱪᱮᱱ ᱟᱭᱰᱤ᱾ ᱡᱮᱢᱚᱱ ᱱᱚᱰᱮ ᱞᱟᱹᱭ ᱜᱟᱱᱚᱜᱼᱟ ᱡᱮ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱵᱟᱦᱟ ᱥᱚᱦᱨᱟᱭ ᱥᱮᱨᱮᱧ ᱯᱩᱛᱷᱤ ᱨᱮᱱ ᱚᱱᱚᱞᱤᱭᱟᱹ ᱫᱚ ᱦᱩᱭᱩᱜ ᱠᱟᱱᱟᱭ ᱰᱚᱠᱴᱚᱨ ᱥᱚᱦᱚᱫᱮᱵ ᱢᱟᱨᱰᱤ ᱥᱚᱦᱤ ᱛᱮᱞᱟ ᱠᱟᱱᱟ᱾ ᱚᱱᱟ ᱞᱮᱠᱟᱛᱮ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ 1 ᱨᱮᱱᱟᱜ ᱦᱩᱭᱩᱜ ᱠᱟᱱᱟ ᱡᱮ ᱱᱚᱜᱼᱚᱭ ᱡᱟᱦᱟᱸ ᱱᱚᱰᱮ ᱢᱮᱱᱟᱜ ᱟᱠᱟᱫᱟ ᱡᱮ ᱚᱯᱥᱮᱱ ᱟᱭᱰᱤ 400 ᱛᱤᱱᱟᱹᱜ ᱠᱟᱫᱟ? 69᱾ ᱱᱚᱰᱮ ᱚᱯᱥᱮᱱ, ᱛᱟᱨ ᱢᱟᱱᱮ ᱱᱚᱣᱟ ᱚᱯᱥᱮᱱ 1 ᱨᱮ ᱫᱟᱜᱽ ᱞᱮᱠᱷᱟᱱ ᱦᱩᱭᱩᱜᱼᱟ ᱱᱚᱣᱟ ᱫᱚ ᱡᱮ ᱱᱚᱣᱟᱴᱟᱜ ᱵᱟᱪᱷᱱᱟᱣ ᱦᱩᱭᱱᱟ ᱠᱳᱰ᱾ ᱱᱤᱛᱚᱜ ᱵᱚᱱ ᱧᱮᱞᱟ ᱡᱮ ᱚᱠᱟ ᱠᱤᱱ ᱫᱚ ᱚᱜᱷᱳᱥ ᱯᱨᱟᱱ ᱵᱚᱨᱱᱚ ᱫᱷᱚᱱᱤ ᱠᱟᱱᱟ? ᱠᱳᱰ ᱵᱟᱪᱷᱟᱣ ᱢᱮ᱾ ᱚᱯᱥᱮᱱ ᱡᱮᱢᱚᱱ ᱢᱮᱱᱟᱜ ᱟᱠᱟᱫᱟ ᱛᱷᱚ, ᱯᱚ, ᱫᱷᱚ, ᱢᱚᱭᱢᱚ ᱟᱨ ᱵᱷᱚ᱾ ᱱᱚᱣᱟ ᱚᱠᱟ ᱠᱤᱱ ᱵᱟᱨᱭᱟ ᱢᱚᱦᱟᱯᱨᱟᱱ ᱵᱚᱨᱱᱚ ᱫᱷᱚᱱᱤ ᱠᱟᱱᱟ? ᱱᱚᱰᱮ ᱢᱮᱱᱟᱜ ᱟᱠᱟᱫᱟ, ᱱᱚᱰᱮ ᱢᱮᱱᱟᱜ ᱟᱠᱟᱫᱟ ᱚᱯᱥᱮᱱ A R C, C R D, A R B R D R E᱾ ᱱᱚᱣᱟ ᱥᱚᱦᱤ ᱛᱮᱞᱟ ᱞᱮᱠᱟᱛᱮ ᱵᱟᱪᱷᱟᱣ ᱞᱮᱠᱷᱟᱱ ᱞᱟᱹᱭ ᱜᱟᱱᱚᱜᱼᱟ ᱡᱮ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ A R B᱾ ᱛᱟᱨ ᱢᱟᱱᱮ ᱚᱯᱥᱮᱱ ᱦᱩᱭᱩᱜ ᱠᱟᱱᱟ ᱚᱠᱟᱴᱟᱜ ᱦᱮᱱᱟᱜ ᱟᱠᱟᱫᱟ? 3᱾ A R B ᱦᱩᱭᱩᱜ ᱠᱟᱱᱟ, ᱛᱟᱨ ᱢᱟᱱᱮ A ᱨᱮ ᱢᱮᱱᱟᱜ ᱟᱠᱟᱫᱟ ᱛᱷᱚ ᱟᱨ B ᱨᱮ ᱦᱩᱭᱩᱜ ᱠᱟᱱᱟ ᱯᱷᱚ᱾ ᱛᱚ ᱱᱚᱣᱟ ᱠᱤᱱ ᱦᱩᱭᱩᱜ ᱠᱟᱱᱟ ᱚᱜᱷᱳᱥ ᱢᱚᱦᱟᱯᱨᱟᱱ ᱵᱚᱨᱱᱚ ᱫᱷᱚᱱᱤ ᱠᱟᱱᱟ᱾ ᱪᱚᱞᱚ ᱛᱟᱦᱚᱞᱮ ᱱᱤᱛᱚᱜ ᱵᱚᱱ ᱧᱮᱞ ᱞᱮᱜᱮ 4 ᱱᱚᱢᱵᱚᱨ, ᱥᱚᱝᱥᱟᱨ ᱵᱷᱮᱫ ᱜᱟᱭᱟᱱ ᱨᱮ, ᱱᱚᱰᱮ ᱡᱟᱦᱟᱸ ᱵᱚᱱ ᱧᱟᱢ ᱮᱫᱟ ᱡᱮ ᱥᱚᱝᱥᱟᱨ ᱵᱷᱮᱫ ᱜᱟᱭᱟᱱ ᱨᱮ, ᱥᱚᱝᱥᱟᱨ ᱵᱷᱮᱫ ᱨᱮ ᱪᱟᱢᱯᱟᱱᱟᱜᱟᱨ ᱨᱟᱡᱽ ᱦᱚᱯᱚᱱᱟᱜ ᱧᱩᱛᱩᱢ ᱫᱚ ᱪᱮᱫ ᱠᱟᱱᱟ? ᱯᱨᱤᱛᱷᱤᱨᱟᱡᱽ, ᱫᱩᱵᱨᱟᱡᱽ, ᱥᱟᱜᱽᱨᱟᱢ, ᱪᱚᱝᱜᱤ᱾ ᱱᱚᱣᱟ ᱨᱮᱱᱟᱜ ᱥᱚᱦᱤ ᱠᱳᱰ ᱥᱮ ᱛᱮᱞᱟ ᱫᱚ ᱦᱩᱭᱩᱜ ᱠᱟᱱᱟ ᱚᱠᱟᱴᱟᱜ, ᱞᱟᱹᱭ ᱛᱟᱵᱚᱱ ᱯᱮ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱡᱮ ᱥᱚᱝᱥᱟᱨ ᱵᱷᱮᱫ ᱨᱮ ᱪᱟᱢᱯᱟᱱᱟᱜᱟᱨ ᱨᱟᱡᱽ ᱦᱚᱯᱚᱱᱟᱜ ᱧᱩᱛᱩᱢ ᱫᱚ ᱦᱩᱭᱩᱜ ᱠᱟᱱᱟ ᱚᱯᱥᱮᱱ 2 ᱨᱮᱱᱟᱜ ᱡᱮ ᱫᱩᱵᱨᱟᱡᱽ᱾ ᱤᱱᱟᱹ ᱛᱟᱭᱚᱢ ᱵᱚᱱ ᱧᱮᱞᱟ ᱡᱮ ᱚᱱᱟ ᱱᱚᱰᱮ ᱧᱮᱞ ᱯᱮ, ᱞᱟᱛᱟᱨ ᱨᱮ ᱮᱢ ᱟᱠᱟᱱ ᱛᱷᱟᱯᱤᱛ ᱨᱤᱥᱮᱱ ᱮ ᱠᱟᱛᱷᱟ ᱟᱨ R ᱨᱮ ᱚᱡᱮ ᱨᱤᱡᱮᱱ ᱠᱟᱛᱷᱟ ᱢᱩᱫᱽᱨᱮ ᱚᱠᱟ ᱵᱟᱹᱲᱛᱤ ᱥᱚᱦᱤᱭᱟ? ᱵᱟᱪᱷᱟᱣ ᱢᱮ᱾ ᱛᱷᱟᱯᱤᱛ A ᱨᱮ ᱦᱮᱱᱟᱜ ᱠᱟᱱᱟ ᱥᱚᱢᱤᱠᱚᱨᱚᱱ ᱨᱮ ᱢᱤᱫᱴᱮᱱ ᱟᱲᱟᱝ ᱮᱴᱟᱜ ᱟᱲᱟᱝ ᱮᱥᱮᱨᱮ ᱠᱟᱛᱮᱫ ᱟᱭᱟᱜ ᱨᱩᱯᱮ ᱮᱢᱟᱜᱼᱟ᱾ ᱚᱡᱮ ᱨᱮᱱᱟᱜ ᱠᱟᱱᱟ ᱟᱨ ᱢᱮᱛᱟᱜ ᱢᱮ ᱡᱚᱠᱷᱮᱡ ᱢᱤᱫ ᱴᱷᱮᱱ ᱥᱟᱵᱟᱫ ᱨᱮ ᱵᱟᱨᱭᱟ ᱥᱚᱢᱟᱱ ᱟᱲᱟᱝ ᱩᱪᱪᱟᱨᱚᱜᱼᱟ ᱛᱟᱦᱮᱱᱟ, ᱢᱮᱱᱠᱷᱟᱱ ᱢᱤᱫ ᱟᱲᱟᱝ ᱞᱟᱸᱵᱮᱫᱚᱜᱼᱟ᱾ ᱚᱯᱥᱮᱱ ᱞᱮᱠᱟᱛᱮ A ᱟᱨ ᱵᱟᱱᱟᱨ ᱥᱚᱦᱤᱭᱟ ᱟᱨ ᱮ ᱟᱜ ᱠᱟᱛᱷᱟᱭ ᱯᱩᱥᱴᱟᱹᱣ ᱮᱫᱟ, 2 ᱨᱮᱱᱟᱜ ᱠᱟᱛᱷᱟ ᱮ ᱟᱨ ᱵᱟᱱᱟᱨ ᱥᱚᱦᱤᱭᱟ, ᱢᱮᱱᱠᱷᱟᱱ ᱟᱨ ᱫᱚ ᱮ ᱟᱜ ᱠᱟᱛᱷᱟ ᱵᱟᱭ ᱯᱩᱥᱴᱟᱹᱣ ᱮᱫᱟ᱾ ᱟᱨ 3 ᱱᱚᱢᱵᱚᱨ ᱨᱮᱱᱟᱜ ᱮ ᱥᱚᱦᱤᱭᱟ, ᱢᱮᱱᱠᱷᱟᱱ ᱟᱨ ᱵᱟᱝ ᱥᱚᱦᱤᱭᱟ, ᱮ ᱵᱟᱝ ᱥᱚᱦᱤᱭᱟ, ᱢᱮᱱᱠᱷᱟᱱ ᱟᱨ ᱥᱚᱦᱤᱭᱟ᱾ ᱱᱚᱣᱟ ᱨᱮᱱᱟᱜ ᱠᱩᱲ ᱵᱟᱴᱷᱟᱣ ᱞᱮᱠᱟ ᱛᱮᱫᱚ ᱦᱩᱭᱩᱜ ᱠᱟᱱᱟ ᱡᱮ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱡᱮ ᱚᱯᱥᱮᱱ 2 ᱨᱮᱱᱟᱜ, ᱚᱯᱥᱮᱱ 2 ᱫᱚ ᱱᱚᱰᱮ ᱫᱚ ᱵᱚᱞᱛᱮ ᱚᱯᱥᱮᱱ 2 ᱦᱚᱸ ᱜᱟᱱᱚᱜᱼᱟ, ᱱᱚᱰᱮ ᱦᱚᱸ ᱡᱩᱫᱤ ᱞᱟᱹᱭ ᱜᱟᱱᱚᱜᱼᱟ ᱚᱯᱥᱮᱱ 2, ᱮᱸᱰᱮᱠᱷᱟᱱ ᱜᱮ ᱥᱚᱦᱤ ᱠᱩᱲ ᱫᱚ ᱵᱟᱪᱷᱟᱜ ᱠᱟᱱᱟ᱾ ᱤᱱᱟᱹ ᱛᱟᱭᱚᱢ ᱞᱟᱹᱭ ᱜᱟᱱᱚᱜᱼᱟ ᱡᱮ ᱜᱩᱰᱩᱞ ᱟᱨ ᱫᱷᱩᱢᱠᱩᱲᱤᱭᱟᱹ ᱫᱚ ᱚᱠᱚᱭ ᱠᱤᱱ ᱡᱚᱱᱚᱡᱟᱹᱛᱤ ᱨᱮ ᱢᱮᱱᱟᱜᱼᱟ? ᱠᱩᱴ ᱢᱤᱞᱟᱹᱣ ᱢᱮ᱾ ᱱᱚᱰᱮ ᱡᱟᱦᱟᱸ ᱠᱩᱴ ᱦᱮᱱᱟᱜ ᱠᱚᱣᱟ ᱡᱮ ᱢᱟᱦᱟᱞᱤ, ᱜᱳᱸᱰ, ᱳᱨᱟᱯ, ᱚᱥᱩᱨ ᱟᱨ ᱦᱳ᱾ ᱩᱱᱠᱩ ᱱᱚᱰᱮ ᱢᱮᱱᱟᱜ ᱠᱚᱣᱟ ᱢᱚᱬᱮ ᱜᱚᱴᱟᱝ ᱡᱟᱹᱛᱤ᱾ ᱩᱱᱠᱩ ᱡᱟᱹᱛᱤ ᱢᱚᱫᱽᱫᱷᱮ ᱚᱠᱚᱭ ᱵᱟᱨᱭᱟ ᱡᱟᱹᱛᱤ, ᱡᱮ ᱜᱩᱰᱩᱞ ᱟᱨ ᱫᱷᱩᱢᱠᱩᱲᱤᱭᱟᱹ, ᱩᱱᱠᱩ ᱠᱚ ᱡᱟᱹᱛᱤ ᱨᱮ ᱢᱚᱫᱽᱫᱷᱮ ᱨᱮ ᱧᱮᱞ ᱧᱟᱢᱚᱜᱼᱟ ᱚᱱᱟ ᱠᱟᱛᱷᱟ᱾ ᱱᱚᱣᱟ ᱢᱚᱫᱽᱫᱷᱮ ᱨᱮᱫᱚ ᱧᱮᱞ ᱜᱟᱱᱚᱜᱼᱟ ᱡᱮ ᱱᱚᱣᱟ ᱫᱚ ᱦᱩᱭᱩᱜ ᱠᱟᱱᱟ 1 ᱨᱮ ᱰᱤ ᱟᱨ ᱤ, 2 ᱨᱮ ᱦᱮᱱᱟᱜ ᱠᱟᱫᱟ ᱮ ᱟᱨ ᱵᱤ, 3 ᱨᱮ ᱢᱮᱱᱟᱜᱼᱟ ᱥᱤ ᱟᱨ ᱰᱤ, ᱟᱨ 4 ᱨᱮ ᱢᱮᱱᱟᱜ ᱠᱟᱫᱟ ᱵᱤ ᱟᱨ ᱥᱤ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱡᱮ ᱚᱯᱥᱮᱱ 4 ᱨᱮᱱᱟᱜ ᱜᱮ ᱥᱚᱦᱤ ᱛᱮᱞᱟ ᱦᱩᱭᱩᱜ ᱠᱟᱱᱟ᱾ ᱛᱟᱨ ᱢᱟᱱᱮ ᱚᱠᱚᱭ ᱠᱤᱱ ᱯᱟᱲᱟᱜ ᱠᱟᱱᱟ? ᱵᱤ ᱟᱨ ᱥᱤ, ᱵᱤ ᱨᱮᱫᱚ ᱜᱳᱸᱰ ᱟᱨ ᱥᱤ ᱨᱮᱫᱚ ᱳᱨᱟᱯ᱾ ᱛᱟᱦᱞᱮ ᱱᱚᱣᱟ ᱠᱷᱚᱱ ᱵᱟᱰᱟᱭᱚᱜ ᱠᱟᱱᱟ ᱜᱩᱰᱩᱞ ᱟᱨ ᱫᱷᱩᱢᱠᱩᱲᱤᱭᱟᱹ ᱫᱚ ᱱᱩᱠᱤᱱ ᱵᱟᱨᱭᱟ ᱡᱟᱹᱛᱤ ᱢᱚᱫᱽᱫᱷᱮ ᱨᱮ ᱱᱚᱣᱟ ᱫᱚ ᱦᱩᱭᱩᱜ ᱠᱟᱱᱟ, ᱧᱮᱞ ᱜᱳᱸᱰ ᱨᱮᱫᱚ ᱜᱩᱰᱩᱞ ᱟᱨ ᱫᱷᱩᱢᱠᱩᱲᱤᱭᱟᱹ ᱫᱚ ᱦᱩᱭᱩᱜ ᱠᱟᱱᱟ ᱚᱥᱩᱨ ᱯᱨᱚᱡᱟᱛᱤ ᱜᱮ ᱢᱚᱫᱽᱫᱷᱮ ᱨᱮ ᱱᱚᱣᱟ ᱢᱮᱱᱟᱜᱼᱟ᱾ ᱪᱚᱞᱚ ᱛᱚᱵᱮ ᱤᱱᱟᱹ ᱛᱟᱭᱚᱢ ᱵᱚᱱ ᱧᱮᱞ ᱞᱮᱜᱮ ᱠᱩᱠᱞᱤ ᱱᱟᱢᱵᱟᱨ 7 ᱨᱮᱱᱟᱜ ᱡᱮ ᱢᱟᱱᱵᱷᱩᱢᱤ ᱞᱳᱠ ᱥᱟᱦᱤᱛᱛᱚ ᱥᱚᱵᱫᱚᱠᱳᱥ, ᱱᱚᱣᱟ ᱯᱩᱛᱷᱤ ᱫᱚ ᱚᱠᱚᱭᱮ ᱚᱞ ᱟᱠᱟᱫᱟ? ᱢᱟᱱᱵᱷᱩᱢᱤ ᱞᱳᱠ ᱥᱟᱦᱤᱛᱛᱚ ᱥᱚᱵᱫᱚᱠᱳᱥ, ᱱᱚᱣᱟ ᱯᱩᱛᱷᱤ ᱚᱠᱚᱭᱮ ᱚᱞ ᱟᱠᱟᱫᱟ? ᱰᱚᱠᱴᱚᱨ ᱥᱚᱦᱤᱫ ᱠᱩᱢᱟᱨ ᱵᱷᱳᱣᱢᱤᱠ, ᱥᱨᱤᱢᱚᱛᱤ ᱨᱮᱠᱷᱟ ᱥᱤᱝ, ᱥᱨᱤ ᱥᱩᱱᱤᱛᱤ ᱠᱩᱢᱟᱨ ᱪᱚᱴᱴᱳᱯᱟᱫᱽᱫᱷᱟᱭ, 4 ᱨᱮ ᱰᱚᱠᱴᱚᱨ ᱡᱤᱵᱮᱱᱫᱨᱚ ᱨᱟᱭ᱾ ᱱᱚᱣᱟ ᱥᱚᱦᱤ ᱛᱮᱞᱟ ᱫᱚ ᱦᱩᱭᱩᱜ ᱠᱟᱱᱟ, ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ 2 ᱨᱮᱱᱟᱜ ᱡᱮ ᱥᱨᱤᱢᱚᱛᱤ ᱨᱮᱠᱷᱟ ᱥᱤᱝ᱾ ᱥᱚᱦᱤ ᱛᱮᱞᱟ ᱦᱩᱭᱩᱜ ᱠᱟᱱᱟ ᱚᱯᱥᱮᱱ 2 ᱨᱮᱱᱟᱜ ᱥᱚᱦᱤ ᱛᱮᱞᱟ᱾ ᱢᱟᱹᱱᱢᱤ ᱞᱳᱠ ᱥᱟᱦᱤᱛᱛᱚ ᱥᱚᱵᱫᱚᱠᱳᱥ ᱱᱚᱣᱟ ᱯᱩᱛᱷᱤ ᱚᱞ ᱟᱠᱟᱫᱟ ᱥᱨᱤᱢᱚᱛᱤ ᱨᱮᱠᱷᱟ ᱥᱤᱝ᱾ ᱤᱱᱟᱹ ᱛᱟᱭᱚᱢ ᱵᱚᱱ ᱧᱮᱞᱟ ᱠᱩᱠᱞᱤ ᱱᱟᱢᱵᱟᱨ, ᱞᱟᱛᱟᱨ ᱨᱮ ᱚᱞ ᱟᱠᱟᱱ ᱦᱩᱞᱥᱟᱹᱭ ᱥᱟᱡᱟᱣ ᱟᱠᱟᱱ ᱚᱠᱟ ᱫᱚ ᱯᱟᱹᱦᱤᱞ ᱛᱟᱭᱚᱢ ᱥᱚᱦᱤᱭᱟ ᱚᱞ ᱢᱮ᱾ ᱱᱮᱛᱟᱨ ᱟᱹᱰᱤ ᱞᱮᱠᱟᱱ ᱠᱩᱠᱞᱤ ᱜᱮ ᱱᱚᱜᱼᱚᱭ ᱞᱟᱦᱟ ᱛᱟᱭᱚᱢ ᱥᱟᱡᱟᱣ ᱦᱩᱭᱩᱜ ᱠᱟᱱᱟ, ᱚᱱᱟ ᱫᱚ ᱚᱱᱚᱬᱦᱤᱭᱟᱹ ᱡᱟᱱᱟᱢ ᱥᱟᱞ ᱞᱟᱹᱭ ᱜᱟᱱᱚᱜᱼᱟ, ᱥᱮ ᱯᱩᱛᱷᱤ ᱠᱚ, ᱚᱱᱚᱬᱦᱮ ᱯᱩᱛᱷᱤ, ᱯᱟᱛᱷᱟᱢ ᱦᱚᱸ ᱞᱟᱹᱭ ᱜᱟᱱᱚᱜᱼᱟ, ᱛᱤᱱᱟᱹᱜ ᱥᱟᱞ ᱞᱟᱦᱟ ᱛᱟᱭᱚᱢ ᱩᱪᱷᱟᱹᱱ ᱥᱟᱞ ᱞᱮᱠᱟᱛᱮ, ᱟᱨ ᱞᱟᱹᱭ ᱜᱟᱱᱚᱜᱼᱟ ᱜᱟᱢᱟᱢ ᱯᱩᱛᱷᱤ ᱥᱮ ᱜᱟᱭᱟᱱ ᱯᱩᱛᱷᱤ, ᱱᱚᱝᱠᱟᱱᱟᱜ ᱚᱱᱚᱞ ᱯᱩᱛᱷᱤ᱾ ᱱᱚᱜᱼᱚᱭ ᱢᱤᱫᱴᱟᱝ ᱱᱤᱛᱚᱜ ᱡᱟᱦᱟᱸ ᱧᱮᱞᱚᱜ ᱠᱟᱱᱟ ᱡᱮ ᱚᱱᱟ ᱥᱟᱡᱟᱣ ᱟᱠᱟᱱ ᱯᱟᱹᱦᱤᱞ ᱛᱟᱭᱚᱢ, ᱚᱱᱠᱟᱱᱟᱜ ᱜᱮ ᱟᱹᱰᱤ ᱨᱚᱠᱚᱢ ᱱᱮᱴ ᱵᱚᱞᱚ ᱥᱮᱴ ᱵᱚᱞᱚ, ᱢᱟᱱᱮ ᱠᱚᱥᱪᱮᱱ ᱚᱱᱠᱟᱱ ᱴᱟᱭᱤᱯᱟᱜ ᱦᱮᱡ ᱨᱮᱱᱟᱜ, ᱦᱮᱡ ᱦᱤᱡᱩᱜᱼᱟ, ᱞᱮᱠᱤᱱ ᱚᱱᱠᱟ ᱢᱚᱱᱮ ᱦᱩᱭᱩᱜ ᱠᱟᱱᱟ, ᱚᱱᱠᱟ ᱞᱮᱠᱟ ᱡᱮ ᱥᱮ ᱢᱤᱫᱴᱟᱝ ᱟᱨᱚ ᱡᱟᱦᱟᱸ ᱧᱮᱞᱚᱜ ᱠᱟᱱᱟ ᱡᱮ ᱢᱤᱫᱴᱟᱝ ᱥᱟᱞ ᱨᱮᱜᱮ ᱵᱟᱨᱭᱟ ᱚᱱᱚᱞᱤᱭᱟᱹ ᱡᱟᱱᱟᱢ ᱥᱟᱞ, ᱥᱮ ᱢᱤᱫᱴᱟᱝ ᱥᱟᱞ ᱨᱮᱜᱮ ᱵᱟᱨᱭᱟ ᱯᱩᱛᱷᱤ ᱩᱪᱷᱟᱹᱱ ᱟᱠᱟᱱ ᱥᱮ ᱯᱟᱛᱷᱟᱢ ᱩᱪᱷᱟᱹᱱ ᱟᱠᱟᱱ, ᱦᱚᱸᱜᱼᱚ ᱱᱚᱝᱠᱟᱱᱟᱜ ᱴᱟᱭᱤᱯᱟᱜ ᱠᱚᱥᱪᱮᱱ ᱫᱚ 2021 ᱡᱟᱦᱟᱸ ᱧᱮᱞᱚᱜ ᱠᱟᱱᱟ, ᱮᱵᱚᱝ ᱱᱚᱝᱠᱟᱱᱟᱜ 1920 ᱠᱷᱚᱱᱟᱜ ᱮᱛᱚᱦᱚᱵ ᱠᱟᱛᱮᱫ ᱚᱱᱟ ᱯᱮ ᱥᱮᱨᱢᱟ ᱫᱚ ᱱᱚᱝᱠᱟᱱ ᱴᱟᱭᱤᱯᱟᱜ ᱠᱚᱥᱪᱮᱱ ᱠᱚᱜᱮ ᱧᱟᱢᱚᱜ ᱠᱟᱱᱟ ᱵᱟᱹᱲᱛᱤ ᱠᱟᱭᱛᱮ᱾ ᱱᱚᱰᱮ ᱫᱚ ᱡᱮᱢᱚᱱ ᱪᱩᱣᱟᱲ ᱵᱤᱫᱽᱫᱨᱚᱦᱚ, ᱛᱤᱞᱠᱟᱹ ᱢᱟᱹᱡᱷᱤ ᱵᱤᱫᱽᱫᱨᱚᱦᱚ, ᱥᱟᱶᱛᱟᱞ ᱵᱤᱫᱽᱫᱨᱚᱦᱚ, ᱩᱞᱜᱩᱞᱟᱱ᱾ 1, 2, 3 ᱠᱟᱛᱮ ᱚᱱᱠᱟ ᱜᱮ ᱞᱟᱦᱟ ᱛᱟᱭᱚᱢ ᱦᱚᱛᱮ ᱛᱮ ᱢᱮᱱᱟᱜ ᱠᱟᱫᱟ, ᱚᱠᱟᱴᱟᱜ ᱠᱳᱰ ᱥᱚᱦᱤᱭᱟ, ᱚᱱᱟ ᱞᱮᱠᱟᱛᱮ ᱵᱟᱪᱷᱟᱣ ᱦᱩᱭᱩᱜᱼᱟ᱾ ᱱᱚᱣᱟ ᱞᱮᱠᱟᱛᱮ ᱱᱚᱰᱮ ᱡᱟᱦᱟᱸ ᱱᱤᱛᱚᱜ ᱢᱮᱱᱟᱜ ᱟᱠᱟᱫᱟ ᱪᱩᱣᱟᱲ ᱵᱤᱫᱽᱫᱨᱚᱦᱚ, ᱛᱤᱞᱠᱟᱹ ᱢᱟᱹᱡᱷᱤ ᱵᱤᱫᱽᱫᱨᱚᱦᱚ, ᱥᱟᱱᱛᱟᱞ ᱵᱤᱫᱽᱫᱨᱚᱦᱚ ᱟᱨ ᱩᱞᱜᱩᱞᱟᱱ, ᱱᱚᱣᱟ ᱚᱯᱥᱮᱱ ᱚ ᱨᱮᱱᱟᱜ ᱜᱮ ᱥᱚᱦᱤ ᱛᱮᱞᱟ ᱚᱱᱟᱜᱮ ᱥᱟᱡᱟᱣ ᱫᱚ ᱢᱮᱱᱟᱜ ᱟᱠᱟᱫᱟ, ᱮᱵᱚᱝ ᱱᱚᱣᱟ ᱜᱮ ᱥᱚᱦᱤ ᱥᱟᱡᱟᱣ᱾ ᱯᱳᱭᱞᱳ ᱪᱩᱣᱟᱲ ᱵᱤᱫᱽᱫᱨᱚᱦᱚ, ᱛᱟᱨᱯᱚᱨᱮ ᱛᱤᱞᱠᱟᱹ ᱵᱤᱫᱽᱫᱨᱚᱦᱚ, ᱛᱟᱨᱯᱚᱨᱮ ᱥᱟᱱᱛᱟᱞ ᱵᱤᱫᱽᱫᱨᱚᱦᱚ, ᱛᱟᱨᱯᱚᱨᱮ ᱩᱞᱜᱩᱞᱟᱱ᱾ ᱱᱚᱣᱟᱴᱟᱜ ᱠᱳᱰ ᱜᱮ ᱥᱚᱦᱤᱭᱟ ᱮᱵᱚᱝ ᱱᱚᱣᱟᱴᱟᱜ ᱮᱵᱚᱝ ᱥᱚᱦᱤ ᱥᱟᱡᱟᱣ ᱢᱮᱱᱟᱜ ᱟᱠᱟᱫᱟ᱾ ᱠᱩᱠᱞᱤ ᱱᱟᱢᱵᱟᱨ 9 ᱨᱮᱱᱟᱜ ᱚᱠᱟ ᱠᱤᱱ ᱫᱚ ᱯᱩᱴᱠᱟᱹ ᱥᱟᱹᱜᱟᱹᱭ ᱠᱟᱱᱟ, ᱠᱳᱰ ᱵᱟᱪᱷᱟᱣ ᱢᱮ᱾ ᱯᱩᱴᱠᱟᱹ ᱥᱟᱹᱜᱟᱹᱭ ᱵᱟ ᱞᱟᱸᱫᱟ ᱡᱚᱝ ᱥᱟᱹᱜᱟᱹᱭ ᱡᱮᱢᱚᱱ ᱵᱚᱱ ᱞᱟᱹᱭᱟ ᱯᱩᱴᱠᱟᱹ ᱞᱮᱠᱟᱱ, ᱡᱚᱛᱚ ᱦᱚᱲ ᱵᱟᱵᱚᱱ ᱵᱩᱡᱷᱟᱹᱣ ᱜᱮᱭᱟ᱾ ᱯᱷᱩᱠᱩᱴᱤ, ᱯᱷᱩᱴᱠᱤᱧ ᱞᱟᱹᱭᱟ, ᱯᱷᱩᱠᱩᱴᱤ ᱥᱟᱹᱜᱟᱹᱭ᱾ ᱯᱷᱩᱠᱩᱴᱤ ᱥᱟᱹᱜᱟᱹᱭ ᱫᱚ ᱢᱟᱱᱮ ᱯᱷᱩᱠᱩᱴᱤ ᱢᱟᱱᱮ ᱞᱟᱸᱫᱟ ᱡᱚᱝ, ᱢᱟᱱᱮ ᱠᱚᱴᱤ ᱡᱟᱦᱟᱸ ᱵᱚᱱ ᱞᱟᱹᱭᱟ, ᱚᱸᱰᱮ ᱠᱷᱚᱱᱟᱜ ᱯᱷᱩᱠᱩᱴᱤ ᱦᱮᱡ ᱟᱠᱟᱱᱟ᱾ ᱚᱱᱮ ᱚᱱᱠᱟᱱᱟᱜ ᱠᱟᱛᱷᱟ ᱠᱚ ᱱᱚᱣᱟ ᱥᱟᱵᱟᱫ, ᱚᱱᱠᱟ ᱥᱟᱵᱟᱫ ᱠᱚ ᱱᱚᱣᱟ ᱫᱚ ᱯᱷᱩᱠᱩᱴᱤ ᱥᱮ ᱯᱷᱚᱠᱚᱴᱤ, ᱚᱱᱠᱟ ᱡᱟᱦᱟᱸ ᱵᱚᱱ ᱞᱟᱹᱭ ᱜᱟᱱᱚᱜᱼᱟ, ᱥᱮ ᱜᱚᱲᱚᱢᱤ, ᱱᱚᱣᱟ ᱞᱟᱸᱫᱟ ᱜᱟᱱᱚᱜ ᱞᱮᱠᱟᱱ᱾ ᱡᱮᱢᱚᱱ ᱠᱩᱢᱟᱹᱝ ᱢᱮᱱᱟᱜ ᱟᱠᱟᱫᱮᱭᱟ, ᱠᱩᱢᱟᱹᱝ, ᱦᱚᱧᱦᱟᱨ, ᱜᱚᱲᱚᱢ, ᱦᱟᱱᱦᱟᱨ ᱟᱨ ᱜᱚᱜᱚ᱾ ᱱᱚᱣᱟ ᱠᱚ ᱢᱚᱫᱽᱫᱷᱮ ᱨᱮ ᱚᱠᱟ ᱠᱤᱱ ᱵᱟᱨᱭᱟ ᱥᱟᱹᱜᱟᱹᱭ ᱫᱚ ᱚᱱᱠᱟᱱᱟᱜ ᱟᱨᱠᱤ ᱞᱟᱸᱫᱟ ᱡᱚᱝ ᱥᱟᱹᱜᱟᱹᱭ ᱠᱟᱱᱟ? ᱱᱚᱰᱮ ᱡᱟᱦᱟᱸ ᱧᱮᱞᱚᱜ ᱠᱟᱱᱟ, ᱞᱟᱹᱭ ᱜᱟᱱᱚᱜᱼᱟ ᱡᱮ A ᱨᱮᱱᱟᱜ ᱟᱨ C ᱨᱮᱱᱟᱜ ᱥᱩᱦᱤ ᱛᱮᱞᱟ᱾ ᱚᱱᱟ ᱞᱮᱠᱟᱛᱮ ᱱᱚᱰᱮ ᱦᱩᱭᱩᱜ ᱠᱟᱱᱟ ᱡᱮ 3 ᱨᱮᱱᱟᱜ ᱠᱩᱴ ᱥᱩᱦᱤᱭᱟ, AC, ᱠᱩᱢᱟᱹᱝ ᱟᱨ ᱜᱚᱲᱚᱢ᱾ ᱱᱚᱣᱟ ᱠᱤᱱ ᱵᱟᱨᱭᱟ ᱥᱟᱹᱜᱟᱹᱭ ᱫᱚ ᱦᱩᱭᱩᱜ ᱠᱟᱱᱟ ᱯᱷᱩᱠᱩᱴᱤ ᱥᱟᱹᱜᱟᱹᱭ ᱥᱮ ᱞᱟᱸᱫᱟ ᱡᱚᱝ ᱥᱟᱹᱜᱟᱹᱭ᱾ ᱤᱱᱟᱹ ᱛᱟᱭᱚᱢ ᱡᱟᱦᱟᱸ ᱦᱩᱭᱩᱜ ᱠᱟᱱᱟ 10 ᱱᱟᱢᱵᱟᱨ ᱠᱩᱠᱞᱤ ᱵᱚᱱ ᱧᱮᱞᱟ᱾ 10 ᱱᱟᱢᱵᱟᱨ ᱦᱩᱭᱩᱜ ᱠᱟᱱᱟ ᱡᱮ 10 ᱱᱟᱢᱵᱟᱨ ᱨᱮ ᱯᱷᱮᱵᱮᱞ ᱫᱚ ᱛᱤᱱᱟᱹᱜ ᱦᱟᱹᱴᱤᱧ ᱢᱮᱱᱟᱜ ᱟᱠᱟᱫᱟ? ᱯᱷᱮᱵᱮᱞ ᱢᱮᱱᱛᱮ ᱞᱟᱹᱭ ᱜᱟᱱᱚᱜᱼᱟ ᱡᱮ ᱡᱟᱦᱟᱸ ᱫᱚ ᱦᱩᱭᱩᱜ ᱠᱟᱱᱟ ᱦᱚᱲ ᱥᱟᱶᱦᱮᱫ ᱨᱮᱱᱟᱜ ᱢᱤᱫᱴᱟᱝ ᱠᱟᱹᱦᱱᱤ ᱞᱮᱠᱟᱱᱟᱜ ᱜᱮ, ᱡᱟᱦᱟᱸ ᱨᱮᱫᱚ ᱡᱤᱵᱽᱼᱡᱤᱭᱟᱹᱞᱤ ᱤᱫᱤ ᱠᱟᱛᱮᱫ ᱢᱟᱹᱱᱢᱤ ᱞᱮᱠᱟ ᱩᱱᱠᱩ ᱠᱚ ᱨᱚᱲᱮᱫ ᱠᱟᱱᱟ ᱮᱵᱚᱝ ᱩᱱᱠᱩᱣᱟᱜ ᱤᱫᱤ ᱠᱟᱛᱮᱫ ᱜᱮ ᱡᱟᱦᱟᱸ ᱠᱟᱹᱦᱱᱤ ᱜᱟᱜ ᱜᱟᱵᱟᱱ ᱟᱠᱟᱱᱟ, ᱚᱱᱟᱜᱮ ᱯᱷᱮᱵᱮᱞ ᱠᱚ ᱢᱮᱛᱟᱜ ᱠᱟᱱᱟ᱾ ᱱᱚᱰᱮ ᱫᱚ ᱚᱱᱟ ᱠᱟᱹᱦᱱᱤ ᱨᱮᱱᱟᱜ ᱡᱟᱦᱟᱸ ᱯᱷᱮᱵᱮᱞ, ᱚᱱᱟ ᱨᱮᱱᱟᱜ ᱛᱤᱱᱟᱹᱜ ᱦᱟᱹᱴᱤᱧ ᱢᱮᱱᱟᱜᱼᱟ ᱞᱟᱹᱭ ᱫᱟᱠᱚ, ᱚᱱᱟ ᱨᱮᱱᱟᱜ ᱥᱚᱦᱤ ᱛᱮᱞᱟ ᱞᱮᱠᱟ ᱛᱮᱫᱚ ᱦᱩᱭᱩᱜ ᱠᱟᱱᱟ ᱡᱮ ᱚᱯᱥᱮᱱ ᱚ ᱨᱮ ᱡᱟᱦᱟᱸ ᱢᱮᱱᱟᱜ ᱟᱠᱟᱫᱟ ᱡᱮ 1 ᱨᱮ ᱵᱟᱨ ᱦᱟᱹᱴᱤᱧ ᱛᱮ ᱦᱟᱹᱴᱤᱧ ᱟᱠᱟᱱᱟ᱾ ᱱᱚᱣᱟ ᱦᱩᱭᱩᱜ ᱠᱟᱱᱟ ᱥᱚᱦᱤ ᱛᱮᱞᱟ᱾